ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱟᱫᱚ ᱠᱳᱞᱠᱟᱛᱟ ᱠᱷᱚᱱ ᱱᱟᱦᱟᱜ ᱤᱧ ᱨᱩᱣᱟᱹᱲ ᱦᱮᱡ ᱟᱠᱟᱱ ᱛᱟᱵᱚᱱᱟ ᱚᱲᱟᱜ ᱥᱮᱱ᱾ ᱟᱨ ᱚᱱᱟ ᱫᱩᱨᱜᱟ ᱯᱩᱡᱟ ᱠᱚ ᱥᱮᱫ ᱦᱚᱸ ᱵᱟᱹᱧ ᱪᱟᱞᱟᱣ ᱫᱟᱲᱮᱭᱟᱫᱼᱟ᱾ ᱢᱟᱱᱮ ᱡᱟᱦᱟᱸ ᱛᱤᱥᱚᱜ ᱞᱮ ᱦᱮᱡ ᱮᱱᱟ, ᱤᱱᱟᱹ ᱵᱟᱨᱥᱤᱧ ᱯᱚᱨᱮ ᱠᱷᱟᱱ ᱜᱮ ᱱᱚᱝᱠᱟᱭ ᱫᱟᱜ ᱠᱮᱜᱼᱟ, ᱠᱷᱩᱵ ᱠᱚᱰᱨᱟ ᱫᱟᱜ ᱠᱮᱜᱼᱟ᱾ ᱟᱨ ᱨᱟᱵᱚᱱ ᱯᱩᱲᱟᱹ ᱠᱚᱦᱚᱸ ᱠᱚ ᱠᱚᱨᱟᱣ ᱠᱮᱫ ᱜᱮᱭᱟ, ᱨᱟᱵᱚᱱ ᱯᱩᱲᱟᱹ ᱦᱚᱸ ᱦᱩᱭᱮᱱ ᱜᱮᱭᱟ᱾ ᱟᱨ ᱤᱧ ᱢᱟ ᱱᱟᱦᱟᱜ ᱛᱚ ᱵᱟᱹᱧ ᱪᱟᱞᱟᱣ ᱫᱟᱲᱮᱭᱟᱫᱼᱟ, ᱟᱨ ᱨᱟᱵᱚᱱ ᱯᱩᱲᱟᱹ ᱠᱚ ᱱᱟᱦᱟᱜ ᱵᱟᱹᱧ ᱫᱮᱠᱷᱟᱣ ᱫᱟᱲᱮᱭᱟᱠᱚ ᱠᱟᱱ ᱛᱟᱵᱚᱱᱟ᱾ ᱱᱚᱣᱟ ᱢᱚᱱᱰᱚᱯ ᱵᱟᱝ ᱧᱮᱞᱚᱜ ᱠᱟᱱᱟ, ᱱᱚᱣᱟ ᱢᱚᱱᱰᱚᱯ ᱫᱚ ᱱᱟᱦᱟᱜ ᱵᱟᱝᱨᱤᱯᱚᱥᱤ ᱨᱮᱭᱟᱜ ᱠᱟᱱᱟ᱾ ᱡᱟᱦᱟᱸ ᱦᱤᱞᱳᱜ ᱠᱳᱞᱠᱟᱛᱟ ᱠᱷᱚᱱᱟᱜ ᱞᱮ ᱨᱩᱣᱟᱹᱲ ᱮᱱᱟ, ᱤᱱᱟᱹ ᱦᱤᱞᱳᱜ ᱜᱤᱧ ᱯᱷᱳᱴᱳ ᱛᱚᱨᱟᱭᱮᱱᱟ᱾ ᱟᱨ ᱵᱟᱝᱨᱤᱯᱚᱥᱤ ᱨᱮ ᱫᱟᱠᱟ ᱠᱚ ᱱᱟᱦᱟᱜ ᱞᱮ ᱡᱚᱢ ᱛᱚᱨᱟ ᱧᱚᱜ ᱠᱮᱜᱼᱟ, ᱟᱹᱰᱤ ᱡᱳᱨ ᱨᱮᱸᱜᱮᱡ ᱠᱮᱫ ᱞᱮᱭᱟ ᱪᱮ᱾ ᱟᱫᱚᱧ ᱢᱮᱱᱮᱫᱼᱟ, ᱦᱟᱯᱮ ᱛᱤᱥᱚᱜ ᱤᱧ ᱨᱩᱣᱟᱹᱲ ᱫᱟᱲᱮᱭᱟᱜᱼᱟ ᱪᱮ ᱵᱟᱝᱟ, ᱟᱫᱚ ᱚᱸᱰᱮ ᱜᱮ ᱦᱟᱯᱮᱧ ᱯᱷᱳᱴᱳ ᱛᱚᱨᱟ ᱧᱚᱜᱚᱜᱼᱟ᱾ ᱟᱫᱚ ᱚᱸᱰᱮ ᱜᱮ ᱱᱟᱦᱟᱜ ᱤᱧ ᱯᱷᱳᱴᱳ ᱛᱚᱨᱟᱭᱮᱱᱟ᱾ ᱱᱚᱣᱟ ᱫᱚ ᱵᱟᱝᱨᱤᱯᱚᱥᱤ ᱨᱮᱭᱟᱜ ᱠᱟᱱᱟ᱾ ᱱᱚᱣᱟ ᱟᱲᱟᱝ ᱠᱚ ᱱᱟᱦᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ ᱛᱟᱵᱚᱱ ᱱᱟᱦᱟᱜ, ᱪᱮᱫ ᱞᱮᱠᱟ ᱪᱚᱝ ᱜᱮᱬᱮ ᱜᱮᱬᱮ ᱜᱤᱧ ᱨᱚᱲ ᱠᱟᱱᱟ᱾ ᱮᱠᱫᱚᱢ ᱠᱳᱞᱠᱟᱛᱟ ᱨᱮᱭᱟᱜ ᱫᱟᱜ ᱠᱚ ᱧᱩ ᱵᱟᱲᱟ ᱠᱟᱛᱮ ᱮᱠᱫᱚᱢ ᱦᱚᱲᱢᱚ ᱨᱮ ᱯᱟᱞᱮᱱ ᱵᱷᱮᱫᱟᱣ ᱮᱱᱟ, ᱡᱟᱦᱟᱸ ᱠᱤ ᱯᱩᱨᱟᱹ ᱢᱟᱫᱟᱜ ᱠᱚ ᱧᱟᱢ ᱩᱛᱟᱹᱨ ᱠᱤᱫᱤᱧᱟ᱾ ᱢᱟᱫᱟᱜ ᱠᱚ ᱛᱟᱵᱚ ᱧᱟᱢ ᱟᱠᱟᱫᱤᱧᱟ᱾ ᱱᱚᱣᱟ ᱠᱚ ᱱᱟᱦᱟᱜ ᱛᱤᱥᱤᱧ ᱥᱟᱨᱟᱣᱮᱫᱼᱟ ᱱᱟᱦᱟᱜ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱡᱩᱫᱤ ᱱᱟᱦᱟᱜ ᱱᱚᱣᱟ ᱵᱟᱝ ᱪᱟᱵᱟᱜᱼᱟ ᱟᱡᱛᱮ, ᱮᱱᱠᱷᱟᱱ ᱫᱚ ᱱᱟᱦᱟᱜ ᱨᱟᱱ ᱠᱚ ᱟᱹᱜᱩ ᱠᱟᱛᱮ ᱱᱟᱦᱟᱜ ᱤᱧ ᱡᱚᱢᱟ ᱛᱟᱵᱚ, ᱟᱨ ᱱᱟᱦᱟᱜ ᱯᱟᱞᱮᱧ ᱯᱷᱟᱨᱪᱟᱜ ᱜᱮᱭᱟ᱾ ᱟᱪᱪᱷᱟ, ᱴᱷᱤᱠ ᱜᱮᱭᱟ ᱛᱟᱵᱚ, ᱱᱤᱛᱚᱜ ᱦᱟᱯᱮ ᱩᱢᱩᱜ ᱥᱮᱫ ᱤᱧ ᱪᱟᱞᱟᱣ ᱧᱚᱜ ᱞᱮᱱ ᱜᱮ ᱛᱟᱵᱚ᱾ ᱩᱢᱩᱜ ᱥᱮᱫ ᱠᱷᱚᱱᱟᱜ ᱦᱮᱡ ᱠᱟᱛᱮ ᱱᱟᱦᱟᱜ ᱤᱧ ᱨᱩᱣᱟᱹᱲᱟ, ᱟᱨ ᱵᱟᱫ ᱵᱟᱹᱠᱤ ᱱᱟᱦᱟᱜ ᱵᱚ ᱜᱟᱯᱟᱞ ᱢᱟᱨᱟᱜᱼᱟ᱾ ᱱᱤᱛᱚᱜ ᱫᱚ ᱱᱟᱦᱟᱜ ᱤᱧ ᱩᱢ ᱦᱮᱡ ᱟᱠᱟᱱᱟ ᱱᱚᱜᱼᱚ ᱱᱚᱝᱠᱟ, ᱟᱨ ᱩᱢ ᱦᱮᱡ ᱵᱟᱲᱟ ᱠᱟᱛᱮ ᱱᱟᱦᱟᱜ ᱫᱟᱠᱟ ᱠᱚᱧ ᱡᱚᱢᱟ᱾ ᱟᱨ ᱩᱱᱤ ᱦᱩᱰᱤᱧ ᱠᱩᱲᱤ ᱜᱤᱫᱽᱨᱟᱹ ᱪᱮᱫ ᱠᱚᱪᱚ ᱨᱟᱠᱟᱵ ᱟᱠᱟᱫᱮᱭᱟ ᱢᱮᱫᱦᱟ ᱠᱚᱨᱮ, ᱡᱟᱸᱜᱟ ᱠᱚᱨᱮ, ᱟᱨ ᱚᱱᱟ ᱜᱮ ᱱᱟᱦᱟᱜ ᱵᱚᱱ ᱧᱮᱞᱟ᱾ ᱟᱨ ᱡᱩᱫᱤ ᱱᱟᱦᱟᱜ ᱯᱮ ᱞᱟᱹᱭ ᱫᱟᱲᱮᱭᱟᱜᱼᱟ, ᱮᱱᱠᱷᱟᱱ ᱫᱚ ᱱᱟᱦᱟᱜ ᱚᱱᱟ ᱢᱟ ᱟᱹᱰᱤ ᱵᱷᱟᱹᱜᱤ ᱠᱟᱛᱷᱟ, ᱤᱧ ᱦᱚᱸᱧ ᱵᱟᱲᱟᱭ ᱫᱟᱲᱮᱭᱟᱜᱼᱟ ᱡᱮ ᱵᱟᱝᱟ ᱵᱷᱚᱵᱤᱥᱥᱚᱛ ᱨᱮ ᱱᱚᱣᱟ ᱠᱚ ᱡᱤᱱᱤᱥ ᱫᱚ ᱨᱟᱱ ᱨᱮ ᱜᱟᱱᱚᱜᱼᱟ ᱢᱮᱱᱛᱮ ᱱᱟᱦᱟᱜ᱾ ᱟᱫᱚ ᱞᱟᱹᱭᱟᱹᱧ ᱯᱮ ᱛᱟᱵᱚᱱ ᱱᱟᱦᱟᱜ ᱪᱮᱫ ᱛᱮ ᱵᱮᱥᱚᱜᱼᱟ ᱱᱚᱣᱟ ᱠᱚ ᱡᱤᱱᱤᱥ᱾ ᱵᱚᱦᱚᱜ ᱠᱚᱨᱮ ᱱᱟᱦᱟᱜ ᱛᱟᱵᱚ ᱪᱮᱫ ᱠᱚᱪᱚ ᱨᱟᱠᱟᱵ ᱟᱠᱟᱫᱟ, ᱟᱞᱮ ᱢᱟ ᱯᱤᱛ ᱱᱟᱦᱟᱜ ᱞᱮ ᱢᱮᱛᱟᱜ ᱠᱟᱱᱟ᱾ ᱦᱚᱸᱜᱼᱚ ᱱᱚᱝᱠᱟ ᱨᱟᱠᱟᱵ ᱟᱠᱟᱱ ᱱᱚᱜᱼᱚᱭ, ᱱᱚᱜᱼᱚ ᱱᱟ ᱠᱚᱨᱮ, ᱱᱚᱜᱼᱚᱭ, ᱱᱚᱜᱼᱚ ᱱᱟ ᱡᱚᱦᱟ ᱠᱚᱨᱮ, ᱱᱚᱜᱼᱚ ᱱᱟ ᱠᱚᱨᱮ, ᱱᱚᱜᱼᱚ ᱱᱟ ᱠᱚᱨᱮ ᱨᱟᱠᱟᱵ ᱟᱠᱟᱫᱮᱭᱟ᱾ ᱜᱚᱴᱟ ᱛᱤ ᱠᱚ ᱨᱟᱠᱟᱵ ᱟᱠᱟᱫᱟ ᱱᱚᱜᱼᱚ ᱱᱚᱝᱠᱟ᱾ ᱚᱱᱮ, ᱟᱫᱚ ᱱᱚᱣᱟ ᱢᱟ ᱟᱞᱮ ᱢᱟ ᱱᱟᱦᱟᱜ ᱯᱤᱛ ᱞᱮ ᱢᱮᱛᱟᱜ ᱠᱟᱱᱟ᱾ ᱟᱯᱮ ᱪᱮᱫ ᱯᱮ ᱢᱮᱛᱟᱜᱼᱟ ᱟᱨ ᱪᱮᱫ ᱛᱮ ᱵᱮᱥᱚᱜᱼᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱵᱟᱰᱟᱭ ᱦᱚᱪᱚ ᱞᱮᱭᱟ᱾ ᱟᱨ ᱟᱯᱮᱭᱟᱜ ᱞᱟᱹᱭ ᱤᱫᱤ ᱠᱟᱛᱮ ᱡᱩᱫᱤ ᱟᱞᱮ ᱞᱮ ᱨᱟᱱ ᱵᱮᱥᱚᱜᱼᱟ, ᱮᱱᱠᱷᱟᱱ ᱟᱹᱰᱤ ᱠᱩᱥᱤ ᱨᱟᱹᱥᱠᱟᱹ ᱞᱮ ᱵᱩᱡᱷᱟᱹᱣᱟ᱾ ᱟᱨ ᱱᱚᱣᱟ ᱢᱟ ᱛᱤᱱᱟᱹᱜ ᱜᱟᱱ ᱦᱚᱲ ᱪᱚ ᱱᱟᱦᱟᱜ ᱠᱚ ᱢᱮᱱᱮᱜᱼᱟ, ᱱᱚᱣᱟ ᱛᱟᱸᱵᱟ ᱯᱩᱭᱥᱟᱹ ᱛᱮᱠᱚ ᱜᱟᱥᱟᱜᱼᱟ ᱟᱨ ᱛᱟᱸᱵᱟ ᱯᱩᱭᱥᱟᱹ ᱛᱮ ᱜᱟᱥᱟᱣ ᱞᱮᱱᱠᱷᱟᱱ ᱪᱟᱵᱟᱜᱼᱟ᱾ ᱜᱚᱴᱟ ᱛᱤ, ᱜᱚᱴᱟ ᱡᱟᱸᱜᱟ ᱨᱟᱠᱟᱵ ᱟᱠᱟᱫᱟ, ᱡᱟᱸᱜᱟ ᱠᱚᱦᱚᱸ ᱨᱟᱠᱟᱵ ᱟᱠᱟᱫᱮᱭᱟ ᱚᱱᱠᱟ, ᱜᱚᱴᱟ ᱨᱟᱠᱟᱵ ᱟᱠᱟᱫᱮᱭᱟ᱾ ᱟᱫᱚ ᱟᱯᱮ ᱜᱮ ᱱᱟᱦᱟᱜ ᱞᱟᱹᱭ ᱯᱮ ᱪᱮᱫ ᱞᱮᱠᱟᱛᱮ ᱱᱟᱦᱟᱜ ᱪᱟᱵᱟᱜᱼᱟ, ᱟᱨ ᱚᱱᱟ ᱦᱤᱥᱟᱹᱵ ᱜᱮ ᱱᱟᱦᱟᱜ ᱞᱮ ᱨᱟᱱᱮᱭᱟ᱾ ᱟᱨ ᱨᱟᱱ ᱵᱮᱥ ᱞᱮᱠᱷᱟᱱ ᱱᱟᱦᱟᱜ ᱱᱤᱦᱟᱹᱛᱤ ᱱᱟᱦᱟᱜ ᱞᱮ ᱵᱟᱲᱟᱭ ᱦᱚᱪᱚ ᱯᱮᱭᱟ ᱡᱮ ᱵᱟᱝᱟ ᱟᱯᱮᱭᱟᱜ ᱞᱟᱹᱭ ᱤᱫᱤ ᱠᱟᱛᱮ ᱨᱟᱱ ᱠᱟᱛᱮ ᱞᱮ ᱵᱮᱥ ᱠᱮᱫᱟ ᱢᱮᱱᱛᱮ ᱱᱚᱜ᱾ ᱟᱞᱮ ᱢᱟ ᱱᱟᱦᱟᱜ ᱞᱮ ᱢᱮᱱᱟ ᱱᱚᱣᱟ ᱢᱟ ᱯᱤᱛ ᱠᱟᱱᱟ ᱱᱟᱦᱟᱜ, ᱛᱚ ᱚᱱᱟ ᱯᱤᱛ ᱪᱮᱫ ᱛᱮ ᱱᱟᱦᱟᱜ ᱠᱚ ᱨᱟᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱡᱮᱢᱚᱱ ᱵᱷᱚᱵᱤᱥᱥᱚᱛ ᱨᱮ ᱟᱨᱦᱚᱸ ᱚᱠᱚᱭ ᱠᱚ ᱡᱩᱫᱤ ᱱᱟᱦᱟᱜ ᱱᱚᱝᱠᱟ ᱜᱮᱞᱮ ᱯᱤᱛᱚᱜᱼᱟ, ᱮᱱᱠᱷᱟᱱ ᱟᱯᱮ ᱠᱚᱯᱮ ᱞᱟᱹᱭᱟᱹᱧ ᱠᱷᱟᱱ ᱫᱚ ᱚᱱᱟ ᱠᱚᱛᱮ ᱞᱮ ᱨᱟᱱᱚᱜᱼᱟ᱾ ᱟᱨ ᱱᱚᱣᱟ ᱫᱚ ᱱᱟᱦᱟᱜ ᱚᱠᱚᱭ ᱵᱟᱰᱟᱭᱟ ᱡᱮ ᱵᱟᱝ ᱪᱮᱫ ᱛᱮ ᱪᱟᱵᱟᱜ ᱢᱮᱱᱛᱮ ᱱᱚᱜ, ᱞᱟᱹᱭᱟᱠᱚ ᱰᱟᱠᱛᱚᱨ ᱨᱟᱱ ᱛᱮᱢᱟ ᱪᱟᱵᱟ ᱦᱚᱸ ᱵᱟᱝ ᱪᱟᱵᱟᱜᱼᱟ, ᱟᱨ ᱡᱩᱫᱤ ᱦᱚᱸ ᱪᱟᱵᱟᱜ ᱜᱮᱭᱟ ᱟᱨᱦᱚᱸ ᱚᱰᱚᱠ ᱨᱩᱣᱟᱹᱲᱚᱜᱼᱟ᱾ ᱟᱨ ᱱᱚᱣᱟ ᱫᱚ ᱱᱟᱦᱟᱜ ᱫᱮᱥᱤ ᱨᱟᱱ ᱠᱚ ᱱᱟᱦᱟᱜ ᱯᱮ ᱵᱟᱰᱟᱭ ᱠᱷᱟᱱ ᱫᱚ ᱱᱤᱦᱟᱹᱛᱤ ᱞᱟᱹᱭᱟᱹᱧ ᱯᱮ ᱱᱟᱦᱟᱜ, ᱟᱨ ᱚᱱᱟ ᱛᱮᱜᱮ ᱱᱟᱦᱟᱜ ᱞᱮ ᱨᱟᱱᱮᱭᱟ᱾ ᱧᱮᱞᱟᱵᱚ ᱪᱮᱫ ᱠᱚᱛᱮ ᱱᱟᱦᱟᱜ ᱞᱮ ᱨᱟᱱᱮ ᱠᱟᱱᱟ, ᱡᱩᱫᱤ ᱪᱟᱵᱟᱜ ᱠᱷᱟᱱ ᱱᱟᱦᱟᱜ ᱞᱮ ᱱᱤᱦᱟᱹᱛᱤ ᱞᱮ ᱵᱟᱲᱟᱭ ᱦᱚᱪᱚ ᱯᱮᱭᱟ, ᱡᱮᱢᱚᱱ ᱟᱯᱮᱭᱟᱜ ᱞᱟᱹᱭ ᱠᱟᱛᱷᱟ ᱤᱫᱤ ᱠᱟᱛᱮ ᱟᱯᱮᱭᱟᱜ ᱨᱟᱱ ᱛᱮ ᱟᱞᱮ ᱞᱮ ᱨᱟᱱ ᱵᱮᱥ ᱠᱮᱫᱟ ᱢᱮᱱᱛᱮ᱾ ᱟᱪᱪᱷᱟ, ᱴᱷᱤᱠ ᱜᱮᱭᱟ, ᱱᱤᱛᱚᱜ ᱱᱚᱜᱼᱚ ᱱᱚᱝᱠᱟ ᱱᱚᱣᱟ ᱵᱚᱱ ᱧᱮᱞ ᱵᱟᱲᱟ ᱠᱮᱫᱮ ᱜᱮᱭᱟ᱾ ᱛᱚ ᱟᱹᱭᱩᱵ ᱦᱚᱸ ᱟᱹᱭᱩᱵ ᱤᱫᱤᱜ ᱠᱟᱱᱟ ᱟᱨ ᱥᱩᱠᱨᱤ ᱱᱟᱦᱟᱜ ᱞᱮ ᱟᱲᱟᱜ ᱟᱠᱟᱫᱮᱭᱟ᱾ ᱚᱠᱟ ᱥᱮᱫ ᱱᱟᱦᱟᱜ ᱞᱮ ᱪᱟᱞᱟᱜ ᱠᱟᱱᱟ, ᱩᱱᱤ ᱥᱩᱠᱨᱤ ᱞᱮ ᱧᱮᱞ ᱧᱚᱜᱮᱭᱟ ᱠᱟᱹᱡ᱾ ᱱᱚᱜᱼᱚᱸᱰᱮ ᱱᱚᱜᱼᱚ ᱱᱚᱝᱠᱟ ᱥᱩᱠᱨᱤ ᱜᱚᱲᱟ ᱞᱮ ᱵᱮᱱᱟᱣ ᱟᱠᱟᱫᱮᱭᱟ᱾ ᱟᱫᱚ ᱚᱱᱟ ᱥᱩᱠᱨᱤ ᱜᱚᱲᱟ ᱠᱚ ᱱᱟᱦᱟᱜ ᱵᱮᱱᱟᱣ ᱞᱮ ᱜᱟᱱ ᱟᱠᱟᱫ ᱪᱮ ᱵᱟᱝᱟ, ᱱᱤᱦᱟᱹᱛᱤ ᱱᱟᱦᱟᱜ ᱵᱟᱰᱟᱭ ᱧᱚᱜ ᱦᱚᱪᱚ ᱞᱮᱯᱮ ᱡᱟᱦᱟᱸ ᱞᱮᱠᱟᱨᱮ᱾ ᱟᱫᱚ ᱥᱩᱠᱨᱤ ᱱᱟᱦᱟᱜ ᱱᱤᱛᱚᱜ ᱮ ᱦᱮᱡ ᱟᱠᱟᱱᱟ᱾ ᱚᱠᱟ ᱥᱮᱫ ᱪᱚ ᱫᱟᱬᱟᱱᱮ ᱪᱟᱞᱟᱣ ᱞᱮᱱᱟ, ᱟᱫᱚ ᱱᱤᱛᱚᱜ ᱱᱟᱦᱟᱜ ᱦᱮᱡ ᱟᱠᱟᱱᱟ᱾ ᱛᱟᱨᱟᱥᱤᱧ ᱵᱮᱲᱟ ᱢᱤᱫ ᱱᱚᱰᱮ ᱫᱚ ᱱᱟᱥᱮᱱᱟᱜ ᱞᱮ ᱫᱟᱬᱟ ᱞᱮ ᱟᱲᱟᱜ ᱵᱟᱲᱟ ᱧᱚᱜ ᱠᱟᱱᱟ᱾ ᱜᱚᱴᱟ ᱥᱤᱧ ᱡᱩᱫᱤ ᱜᱚᱲᱟ ᱨᱮᱢ ᱫᱚᱦᱚ ᱠᱟᱭᱟ, ᱮᱱᱠᱷᱟᱱ ᱫᱚ ᱱᱟᱦᱟᱜ ᱦᱚᱸ ᱵᱟᱝ ᱜᱟᱱᱚᱜ ᱠᱟᱱᱟ᱾ ᱢᱤᱫ ᱱᱚᱰᱮ ᱱᱟᱦᱟᱜ ᱫᱟᱬᱟ ᱯᱷᱟᱲᱜᱟᱨᱚᱜ ᱦᱚᱸ ᱞᱟᱹᱠᱛᱤ ᱜᱮ᱾ ᱟᱫᱚ ᱚᱱᱟ ᱪᱤᱠᱟᱹ ᱛᱟᱨᱟᱥᱤᱧ ᱵᱮᱲᱟ ᱫᱚ ᱱᱟᱦᱟᱜ ᱞᱮ ᱟᱲᱟᱜ ᱧᱚᱜ ᱠᱟᱭ ᱠᱟᱱᱟ᱾ ᱟᱹᱭᱩᱵ ᱵᱮᱲᱟ ᱫᱚ ᱫᱟᱠᱟ ᱠᱚ ᱮᱢ ᱵᱟᱲᱟ ᱠᱟᱛᱮ ᱟᱨᱦᱚᱸ ᱞᱮ ᱥᱤᱧ ᱠᱟᱭ ᱠᱟᱱᱟ, ᱪᱮᱫᱟᱜ ᱥᱮ ᱚᱠᱚᱭᱟᱜ ᱵᱟᱲᱜᱮ ᱠᱚᱨᱮ ᱪᱚᱝ ᱪᱮᱫ ᱠᱚᱪᱚ ᱠᱚ ᱨᱚᱦᱚᱭ ᱟᱠᱟᱫ ᱪᱮ, ᱡᱩᱫᱤ ᱚᱱᱟ ᱠᱚᱦᱚᱸᱭ ᱡᱚᱢᱟ ᱱᱟᱦᱟᱜ, ᱮᱱᱠᱷᱟᱱ ᱢᱟ ᱱᱟᱦᱟᱜ ᱱᱤᱦᱟᱹᱛᱤ ᱠᱚ ᱫᱟᱞᱮᱭᱟ ᱟᱨ ᱵᱟᱠᱷᱟᱱ ᱠᱚ ᱜᱚᱡ ᱩᱛᱟᱹᱨᱮᱭᱟ᱾ ᱟᱫᱚ ᱚᱱᱟ ᱪᱤᱠᱟᱹ ᱢᱤᱫ ᱵᱮᱲᱟ ᱞᱮ ᱟᱲᱟᱜ ᱮ ᱠᱟᱱᱟ ᱟᱨ ᱢᱤᱫ ᱵᱮᱲᱟ ᱫᱚ ᱱᱟᱦᱟᱜ ᱞᱮ ᱠᱷᱟᱹᱲ ᱠᱟᱭ ᱠᱟᱱᱟ᱾ ᱛᱮᱦᱮᱧᱟᱜ ᱠᱟᱛᱷᱟ ᱠᱚᱫᱚ ᱛᱟᱵᱚᱱᱟ ᱱᱚᱜᱼᱚ ᱱᱚᱝᱠᱟ ᱛᱟᱦᱮᱸ ᱠᱟᱱ ᱛᱟᱦᱮᱸᱱ᱾ ᱫᱩᱨᱜᱟ ᱯᱩᱡᱟ ᱦᱚᱸ ᱵᱟᱞᱮ ᱪᱟᱞᱟᱣ ᱫᱟᱲᱮᱭᱟᱫᱟ, ᱟᱹᱰᱤ ᱠᱚᱲᱟ ᱡᱟᱹᱯᱩᱫ ᱠᱮᱜᱼᱟ ᱪᱮ, ᱚᱱᱟ ᱪᱤᱠᱟᱹ ᱵᱟᱞᱮ ᱪᱟᱞᱟᱣ ᱞᱮᱱᱟ᱾ ᱨᱟᱵᱚᱬ ᱯᱩᱲᱟᱹ ᱠᱚᱦᱚᱸ ᱱᱟᱦᱟᱜ ᱦᱩᱭᱮᱱ ᱜᱮᱭᱟ, ᱵᱟᱞᱮ ᱥᱮᱱ ᱫᱟᱲᱮᱭᱟᱫᱟ᱾ ᱟᱫᱚ ᱛᱮᱦᱮᱧᱟᱜ ᱠᱟᱛᱷᱟ ᱠᱚᱫᱚ ᱱᱟᱦᱟᱜ ᱱᱚᱜᱼᱚ ᱱᱚᱝᱠᱟ ᱱᱟᱦᱟᱜ ᱵᱚᱱ ᱧᱮᱞ ᱵᱟᱲᱟ ᱠᱮᱜᱼᱟ᱾ ᱚᱠᱟ ᱠᱚᱨᱮ ᱱᱟᱦᱟᱜ ᱥᱩᱠᱨᱤ ᱠᱚᱞᱮ ᱜᱩᱯᱤ ᱠᱮᱫ ᱠᱚᱣᱟ, ᱚᱠᱟ ᱠᱚᱨᱮ ᱥᱩᱠᱨᱤ ᱠᱚ ᱵᱟᱲᱟ ᱠᱚᱞᱮ ᱵᱮᱱᱟᱣ ᱠᱮᱜᱼᱟ, ᱚᱱᱟ ᱠᱚ ᱱᱟᱦᱟᱜ ᱢᱟ ᱱᱟᱦᱟᱜ ᱵᱚᱱ ᱧᱮᱞ ᱵᱟᱲᱟ ᱠᱮᱫ ᱜᱮᱭᱟ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱵᱚ ᱵᱟᱰᱟᱭ ᱦᱚᱪᱚᱧ ᱢᱟ᱾ ᱫᱚᱥᱟᱨ ᱦᱤᱞᱳᱜ ᱪᱮᱫ ᱵᱷᱤᱰᱤᱭᱳ ᱱᱟᱦᱟᱜ ᱞᱮ ᱟᱹᱜᱩᱭᱮᱜᱼᱟ, ᱱᱤᱦᱟᱹᱛᱤ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾